ᱡᱚᱦᱟᱨ ᱜᱮ, ᱥᱟᱹᱜᱩᱱ ᱫᱟᱨᱟᱢ ᱡᱮᱛᱮ ᱠᱚ ᱟᱹᱞᱤᱧᱟᱜ ᱪᱮᱱᱮᱞ ᱨᱮ᱾ ᱟᱨ ᱟᱹᱰᱤ ᱨᱟᱵᱟᱝ ᱠᱟᱱᱟ ᱱᱚᱛᱮ ᱫᱚ, ᱛᱚᱵᱮ ᱠᱷᱟᱱ ᱛᱮᱦᱮᱧ ᱫᱚ ᱢᱤᱱᱤ ᱵᱞᱚᱜ ᱤᱧ ᱵᱮᱱᱟᱣᱮᱫᱼᱟ᱾ ᱪᱷᱟᱫᱽ ᱨᱮᱞᱤᱧ ᱦᱮᱡ ᱟᱠᱟᱱᱟ, ᱵᱮᱴᱟ ᱛᱟᱞᱮ ᱞᱮ ᱦᱮᱡ ᱟᱠᱟᱱᱟ᱾ ᱟᱹᱰᱤ ᱨᱟᱵᱟᱝ ᱠᱟᱱᱟ, ᱚᱱᱟᱛᱮ ᱪᱷᱟᱫᱽ ᱥᱮᱫ ᱞᱮ ᱦᱮᱡ ᱟᱠᱟᱱᱟ᱾ ᱛᱚᱵᱮ ᱠᱷᱟᱱ ᱵᱮᱴᱟ ᱫᱚ ᱪᱷᱟᱫᱽ ᱨᱮᱜᱮ ᱦᱳᱢᱣᱟᱨᱠ ᱠᱮᱜᱼᱟ ᱠᱤᱱ ᱵᱟᱱᱟ ᱦᱚᱲ᱾ ᱟᱨ ᱦᱳᱢᱣᱟᱨᱠ ᱵᱟᱲᱟ ᱠᱟᱛᱮ ᱵᱮᱴᱟ ᱫᱚ ᱴᱤᱭᱩᱥᱚᱱᱮ ᱪᱟᱞᱟᱣᱮᱱᱟ᱾ ᱟᱨ ᱟᱹᱞᱤᱧ ᱵᱤᱴᱤ ᱛᱟᱹᱞᱤᱧ ᱦᱮᱱᱟᱜ ᱞᱤᱧᱟ, ᱵᱤᱴᱤᱭᱟᱜ ᱴᱤᱭᱩᱥᱚᱱ ᱫᱚ ᱠᱟᱹᱡ ᱞᱮᱴ ᱛᱮ ᱢᱮᱱᱟᱜᱼᱟ᱾ ᱩᱱᱤᱭᱟᱜ 3:30 ᱵᱟᱡᱮ ᱠᱷᱟᱱ ᱱᱩᱭ 4:30 ᱵᱟᱡᱮ ᱦᱮᱱᱟᱜᱼᱟ᱾ ᱛᱚᱵᱮ ᱠᱷᱟᱱ ᱵᱞᱚᱜᱤᱝ ᱵᱷᱤᱰᱤᱭᱳᱧ ᱵᱮᱱᱟᱣᱮᱫᱼᱟ᱾ ᱱᱚᱣᱟ ᱵᱞᱚᱜᱤᱝ ᱵᱷᱤᱰᱤᱭᱳ ᱨᱮᱫᱚ ᱵᱟᱦᱟ ᱫᱟᱨᱮ ᱠᱚᱜᱮᱧ ᱫᱮᱠᱷᱟᱣᱮᱫᱼᱟ, ᱛᱤᱱᱟᱹᱜ ᱪᱮᱦᱨᱟ ᱪᱮᱦᱨᱟ ᱵᱟᱦᱟ ᱟᱠᱟᱱᱟ ᱛᱤᱧ, ᱡᱟᱦᱟᱸ ᱵᱟᱦᱟ ᱫᱟᱨᱮ ᱠᱚᱧ ᱨᱚᱦᱚᱭ ᱞᱮᱫᱼᱟ ᱛᱟᱦᱮᱸᱫ᱾ ᱟᱨ ᱱᱚᱣᱟ ᱯᱤᱪᱷᱮ ᱥᱮᱫ ᱨᱮ ᱱᱚᱣᱟ ᱵᱟᱦᱟ ᱫᱟᱨᱮᱧ, ᱢᱟᱱᱮ ᱵᱟᱲᱜᱮ ᱵᱷᱤᱛᱤᱨ ᱨᱮᱜᱮᱧ ᱨᱚᱦᱚᱭ ᱞᱮᱫᱼᱟ, ᱵᱟᱭ ᱵᱟᱦᱟᱜ ᱠᱟᱱ ᱠᱷᱟᱱ ᱨᱟᱹᱜᱤ ᱛᱮ ᱛᱩᱫ ᱠᱟᱜ ᱱᱟᱹᱧ ᱟᱨ ᱵᱟᱦᱨᱮᱧ ᱜᱤᱰᱤ ᱠᱟᱜᱼᱟ᱾ ᱟᱨ ᱵᱟᱦᱨᱮ ᱨᱮ ᱩᱱᱟᱹᱜ ᱪᱮᱦᱨᱟ ᱵᱟᱦᱟᱜ ᱠᱟᱱᱟ, ᱱᱚᱣᱟ ᱜᱮᱴ ᱵᱟᱦᱨᱮ ᱨᱮ, ᱢᱟᱱᱮ ᱵᱟᱹᱫᱽ ᱥᱮᱫ ᱨᱮ᱾ ᱟᱫᱚ ᱪᱷᱟᱫᱽ ᱠᱷᱚᱱ ᱯᱤᱪᱷᱮ ᱯᱟᱥᱴᱟ ᱨᱮ ᱠᱟᱱᱟ, ᱚᱲᱟᱜ ᱨᱮᱭᱟᱜ ᱯᱤᱪᱷᱮ ᱯᱟᱥᱴᱟ᱾ ᱮᱱᱠᱷᱟᱱ ᱚᱱᱟ ᱥᱮᱴᱮᱨ ᱦᱚᱸ ᱵᱟᱭ ᱥᱮᱴᱮᱨᱚᱜᱼᱟ ᱟᱨ ᱩᱱᱟᱹᱜ ᱪᱮᱦᱨᱟ ᱵᱟᱦᱟ ᱠᱚᱜᱼᱟ᱾ ᱠᱷᱟᱹᱞᱤᱧ ᱢᱮᱱᱟ, ᱟᱨ ᱵᱟᱲᱜᱮ ᱵᱷᱤᱛᱤᱨ ᱨᱮᱫᱚ ᱵᱟᱭ ᱵᱟᱦᱟ ᱞᱮᱱᱟ, ᱵᱟᱦᱨᱮ ᱨᱮ ᱩᱱᱟᱹᱜ ᱵᱟᱦᱟᱜ ᱠᱟᱱᱟ᱾ ᱡᱷᱤ ᱚᱲᱟᱜ ᱠᱷᱚᱱᱤᱧ ᱟᱹᱜᱩ ᱞᱮᱫᱼᱟ ᱛᱟᱦᱮᱸᱫ, ᱟᱨ ᱱᱚᱣᱟ ᱫᱚ ᱵᱟᱜᱟᱞ ᱣᱟᱞᱟ ᱚᱲᱟᱜ ᱨᱮ, ᱩᱱᱠᱩᱣᱟᱜ ᱦᱚᱸ ᱯᱩᱨᱟᱹ ᱵᱟᱦᱟᱜ ᱠᱟᱱᱟ᱾ ᱟᱨ ᱱᱚᱰᱮ ᱪᱮᱫ ᱠᱨᱟᱯᱷᱴ ᱠᱚᱞᱤᱧ ᱵᱮᱱᱟᱣᱮᱫᱼᱟ ᱛᱟᱦᱮᱸᱫ, ᱟᱨ ᱱᱩᱭᱟᱜ ᱦᱳᱢᱣᱟᱨᱠ ᱦᱚᱸ ᱠᱚᱢᱯᱞᱤᱴ ᱮᱱᱟ, ᱵᱤᱴᱤᱭᱟᱜ ᱦᱚᱸ᱾ ᱦᱩᱰᱤᱧ ᱦᱩᱰᱤᱧ, ᱢᱚᱛᱞᱚᱵ, ᱜᱟᱢᱞᱟ ᱨᱮᱭᱟᱜ ᱵᱟᱦᱟ ᱠᱚᱜᱮ ᱛᱤᱧ ᱫᱚᱢᱮ ᱰᱷᱮᱨ ᱵᱟᱦᱟ ᱟᱠᱟᱱᱟ᱾ ᱟᱨ ᱟᱹᱰᱤ ᱪᱮᱦᱨᱟᱧ ᱧᱮᱞᱟ ᱡᱚᱠᱷᱚᱱ ᱵᱟᱦᱟ ᱠᱚᱜᱼᱟ ᱪᱮ, ᱟᱹᱰᱤ ᱪᱮᱦᱨᱟᱧ ᱧᱮᱞᱟ᱾ ᱥᱮᱛᱟᱜ ᱢᱤᱫ ᱫᱷᱟᱣ ᱤᱧ ᱦᱮᱡ ᱜᱚᱫᱚᱜᱼᱟ, ᱛᱤᱱᱟᱹᱜ ᱰᱷᱮᱨ ᱵᱟᱦᱟ ᱟᱠᱟᱱᱟ ᱛᱤᱧ, ᱟᱹᱰᱤ ᱪᱮᱦᱨᱟ ᱧᱮᱞᱚᱜ ᱠᱟᱱᱟ᱾ ᱟᱨᱦᱚᱸ ᱟᱹᱭᱩᱵ ᱵᱮᱲᱟ ᱚᱱᱛᱮ ᱨᱮᱞᱤᱧ ᱛᱟᱦᱮᱱᱟ, ᱞᱩᱜᱽᱲᱤ ᱠᱚᱞᱤᱧ ᱦᱟᱹᱨ ᱤᱫᱤᱭᱟ᱾ ᱛᱤᱠᱤᱱ ᱥᱤᱛᱩᱝ ᱨᱮ ᱠᱟᱹᱡ ᱦᱤᱡᱩᱜ ᱟᱞᱮ, ᱛᱚᱵᱮ ᱠᱷᱟᱱ ᱟᱹᱰᱤ ᱪᱮᱦᱨᱟ ᱵᱩᱡᱷᱟᱹᱜᱼᱟ ᱵᱟᱦᱟ ᱠᱚᱜ ᱠᱷᱟᱱ ᱫᱟᱨᱮ ᱯᱮᱨᱮᱡ᱾ ᱡᱟᱦᱟᱸ ᱵᱟᱦᱟ ᱫᱟᱨᱮ ᱨᱚᱦᱚᱭ ᱠᱟᱜ ᱟᱢ ᱟᱨ ᱚᱱᱟ ᱵᱟᱦᱟ ᱫᱟᱨᱮ ᱨᱮ ᱯᱩᱨᱟᱹ ᱵᱟᱦᱟᱜ ᱠᱷᱟᱱ ᱫᱚ, ᱢᱟᱱᱮ, ᱟᱹᱰᱤ ᱨᱟᱹᱥᱠᱟᱹ ᱜᱤᱧ ᱵᱩᱡᱷᱟᱹᱣᱟ ᱤᱧ ᱫᱚ᱾ ᱨᱮ, ᱤᱧᱟᱹᱜ ᱵᱟᱦᱟ ᱫᱟᱨᱮ ᱨᱚᱦᱚᱭᱟᱜ ᱛᱤᱧ ᱵᱟᱦᱟᱜ ᱠᱟᱱᱟ᱾ ᱩᱱᱤ ᱵᱟᱜᱟᱞ ᱣᱟᱞᱟ ᱫᱤᱫᱤ ᱢᱤᱛᱟᱹᱧᱟᱭ, "ᱟᱢ ᱡᱟᱦᱟᱸᱢ ᱨᱚᱦᱚᱭ ᱦᱚᱴᱚ ᱠᱟᱜᱼᱟ, ᱚᱱᱟ ᱫᱚ ᱡᱤᱣᱤᱫᱚᱜ ᱜᱮᱭᱟ᱾ ᱮ ᱢᱟᱹᱭ, ᱨᱚᱦᱚᱭ ᱦᱚᱴᱚ ᱠᱟᱜ ᱢᱮ ᱟᱞᱮ ᱚᱲᱟᱜ ᱨᱮᱦᱚᱸ᱾" ᱛᱚᱵᱮ ᱠᱷᱟᱱ ᱟᱹᱰᱤ ᱜᱟᱱ ᱫᱟᱨᱮ ᱠᱚ ᱱᱚᱝᱠᱟ ᱜᱮ ᱨᱚᱦᱚᱭ ᱵᱟᱲᱟᱭ ᱜᱤᱭᱟᱹᱧ, ᱟᱹᱰᱤ ᱨᱟᱹᱥᱠᱟᱹᱧ ᱵᱩᱡᱷᱟᱹᱣᱟ᱾ ᱚᱱᱟᱛᱮ ᱵᱮᱴᱟ ᱫᱚ ᱢᱤᱛᱟᱹᱧᱟ, "ᱢᱟᱹᱢᱤ, ᱟᱢᱟᱜ ᱯᱷᱮᱵᱟᱨᱮᱴ ᱠᱟᱹᱢᱤ ᱠᱟᱱᱟ ᱥᱮ ᱪᱮᱫ ᱵᱟᱦᱟ ᱫᱟᱨᱮ ᱨᱚᱦᱚᱭ?" ᱛᱚ ᱢᱤᱛᱟᱹᱧ, "ᱵᱟᱝ ᱜᱮ ᱯᱷᱮᱵᱟᱨᱮᱴ ᱫᱚ, ᱢᱚᱛᱞᱚᱵ ᱟᱪᱪᱷᱟ ᱞᱟᱜᱽᱛᱟ ᱦᱟᱭ, ᱯᱷᱮᱵᱟᱨᱮᱴ ᱱᱟᱦᱤᱸ ᱵᱳᱞᱮᱝᱜᱮ᱾" मतलब फूल किसको नहीं अच्छा लगता है, ᱢᱮᱛᱟᱭᱟᱹᱧ, फूल तो सबको ही अच्छा लगेगा। ᱟᱨ ᱜᱳᱞᱟᱯ ᱢᱟ ᱩᱱᱟᱹᱜ ᱪᱮᱦᱨᱟ ᱵᱟᱦᱟ ᱟᱠᱟᱱᱟ᱾ ᱱᱩᱭ ᱫᱟᱜ ᱫᱩᱞ ᱞᱟᱹᱜᱤᱫ ᱦᱚᱨᱚᱵᱚᱨᱚᱜ ᱠᱟᱱᱟ, "ᱢᱟᱹᱢᱤ, ᱯᱟᱱᱤ ᱰᱟᱞᱮᱝᱜᱮ" ᱢᱮᱱᱮᱫᱼᱟ᱾ ᱛᱚᱵᱮ ᱫᱩᱞ ᱢᱮ, ᱢᱮᱛᱟᱭ ᱠᱟᱹᱱᱟᱹᱧ᱾ ᱫᱟᱜ ᱫᱩᱞ ᱞᱟᱹᱜᱤᱫ ᱦᱚᱨᱚᱵᱚᱨᱚᱜ ᱠᱟᱱᱟᱭ᱾ ᱟᱨ ᱞᱚᱦᱚᱫ ᱪᱟᱵᱟᱜᱼᱟᱭ ᱱᱟᱦᱟᱜ ᱫᱟᱜ ᱫᱩᱞ ᱫᱩᱞ ᱛᱮ᱾ ᱯᱟᱭᱤᱯ ᱠᱚ ᱟᱹᱰᱤ ᱜᱟᱱ ᱥᱟᱨᱮᱡ ᱟᱠᱟᱱᱟ, ᱛᱚᱵᱮ ᱠᱷᱟᱱ ᱱᱚᱣᱟ ᱯᱟᱭᱤᱯ ᱠᱚᱨᱮᱱᱟᱜ ᱱᱟᱦᱟᱜ ᱠᱨᱟᱯᱷᱴᱤᱝ ᱵᱮᱱᱟᱣ ᱞᱟᱹᱜᱤᱫ ᱱᱚᱣᱟ ᱪᱷᱩᱴᱤ ᱨᱮ ᱪᱮᱫ ᱠᱚᱧ ᱵᱮᱱᱟᱣ ᱫᱟᱲᱮᱭᱟᱜ ᱠᱟᱱᱟ ᱱᱟᱦᱟᱜ᱾ ᱫᱟᱜ ᱞᱤᱧ ᱫᱩᱞᱟᱜᱼᱟ ᱛᱤᱠᱤᱱ ᱛᱤᱠᱤᱱ ᱵᱮᱲᱟ, ᱤᱱᱟᱹ ᱯᱚᱨᱮ ᱞᱤᱧ ᱪᱟᱞᱟᱜᱼᱟ ᱞᱟᱛᱟᱨ ᱥᱮᱫ᱾ ᱞᱩᱜᱽᱲᱤ ᱠᱚ ᱦᱟᱹᱨ ᱵᱟᱲᱟ ᱠᱟᱛᱮ᱾ ᱟᱨ ᱪᱮᱫ ᱞᱮᱠᱟ ᱯᱮ ᱵᱩᱡᱷᱟᱹᱣ ᱠᱮᱜᱼᱟ ᱱᱚᱣᱟ ᱵᱷᱤᱰᱤᱭᱳ? ᱱᱚᱣᱟ ᱯᱤᱝᱠ ᱟᱜ ᱜᱳᱞᱟᱯ ᱵᱟᱦᱟ ᱦᱚᱸᱛᱤᱧ ᱵᱟᱦᱟ ᱟᱠᱟᱱᱟ᱾ ᱛᱚᱵᱮ ᱠᱷᱟᱱ ᱱᱚᱣᱟ ᱤᱭᱮᱞᱳᱣᱟᱜ ᱦᱚᱸ ᱵᱟᱦᱟ ᱟᱠᱟᱱ ᱜᱮᱭᱟ, ᱤᱱᱟᱹ ᱯᱚᱨᱮ ᱱᱚᱣᱟᱴᱟᱜ ᱦᱚᱸ᱾ ᱢᱤᱫ ᱫᱤᱱ ᱛᱮᱫᱚ ᱵᱟᱭ ᱵᱟᱦᱟ ᱟᱠᱟᱱᱟ, ᱵᱟᱨᱥᱤᱧ, ᱦᱳᱭ, ᱢᱚᱛᱞᱚᱵ 2 ᱫᱤᱱ ᱢᱟᱲᱟᱝ ᱠᱤᱪᱷᱩ ᱵᱟᱦᱟ ᱨᱮᱭᱟᱜ ᱤᱭᱟᱹᱧ ᱦᱟᱛᱟᱣ ᱞᱮᱫ ᱛᱟᱦᱮᱸᱫ ᱵᱷᱤᱰᱤᱭᱳ, 2-3 ᱫᱤᱱ ᱢᱟᱲᱟᱝ, ᱟᱨ ᱠᱤᱪᱷᱩ ᱫᱚ ᱛᱮᱦᱮᱧ ᱦᱟᱛᱟᱣ ᱠᱟᱜᱼᱟ᱾ ᱟᱨ ᱜᱳᱞᱟᱯ ᱵᱟᱦᱟ ᱢᱟ ᱟᱹᱰᱤ ᱪᱮᱦᱨᱟ ᱜᱮ ᱧᱮᱞᱚᱜᱼᱟ, ᱠᱷᱟᱥ ᱠᱟᱨ ᱨᱮᱰ ᱠᱟᱞᱟᱨ ᱯᱷᱮᱵᱟᱨᱮᱴ ᱜᱳᱞᱟᱯ ᱵᱟᱦᱟ᱾